ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮᱠᱚ ᱚᱠᱛᱟ ᱟᱠᱟᱫ ᱪᱮ ᱠᱚ ᱪᱚᱨᱪᱟ ᱟᱠᱟᱫ, ᱱᱚᱣᱟ ᱵᱷᱤᱰᱤᱭᱳ ᱦᱟᱹᱨ ᱞᱟᱝ ᱥᱟᱵ ᱨᱟᱠᱟᱵ ᱠᱟᱛᱮ ᱚᱱᱟ ᱨᱮᱠᱚ ᱵᱩᱞᱩᱝ ᱢᱟᱹᱨᱤᱪ ᱟᱠᱟᱫ, ᱛᱚᱵᱮ ᱥᱟᱹᱨᱤᱜᱮ ᱩᱱᱠᱩ ᱫᱚ ᱟᱹᱰᱤ ᱛᱮᱫ ᱠᱚ ᱵᱷᱩᱞ ᱟᱠᱟᱫ, ᱟᱹᱰᱤ ᱛᱮᱫ ᱠᱚ ᱵᱟᱹᱲᱤᱡ ᱟᱠᱟᱫ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱫᱤᱭᱚᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱫᱤᱭᱚᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ ᱚᱱᱮ ᱡᱮ ᱪᱟᱞᱟᱣᱮᱱ ᱜᱚᱬᱮᱥ ᱯᱩᱡᱟ ᱨᱮᱱᱟᱜ ᱠᱟᱛᱷᱟ ᱠᱚ ᱩᱭᱦᱟᱹᱨ ᱞᱮᱠᱷᱟᱱ ᱟᱹᱰᱤ ᱦᱟᱦᱟᱲᱟ ᱵᱩᱡᱷᱟᱹᱜᱼᱟ᱾ ᱡᱟᱦᱟᱸ ᱫᱚ ᱵᱟᱲᱟᱭ ᱛᱟᱦᱮᱸ ᱵᱚ, ᱢᱤᱫᱴᱟᱝ ᱡᱟᱦᱮᱨ ᱜᱟᱲ ᱵᱷᱤᱛᱤᱨ ᱨᱮ ᱜᱚᱬᱮᱥ ᱯᱩᱡᱟ ᱢᱩᱨᱛᱤ ᱵᱚᱸᱜᱟ ᱦᱩᱭ ᱥᱟᱹᱛ ᱟᱠᱟᱱᱟ, ᱡᱟᱦᱟᱸ ᱫᱚ ᱥᱳᱥᱟᱞ ᱢᱤᱰᱤᱭᱟ ᱨᱮ ᱰᱷᱮᱨ ᱛᱮᱫ ᱪᱚᱨᱪᱟ ᱨᱮᱱᱟᱜ ᱵᱤᱥᱚᱭ ᱛᱟᱦᱮᱸ ᱠᱟᱱᱟ᱾ ᱛᱚᱵᱮ ᱚᱱᱟ ᱪᱚᱨᱪᱟ ᱠᱷᱟᱹᱛᱤᱨ ᱛᱮ ᱛᱮᱦᱮᱧ ᱚᱱᱟ ᱟᱹᱛᱩ ᱨᱤᱱ ᱜᱚᱢᱠᱮ ᱠᱚ, ᱜᱟᱛᱮ ᱠᱚ, ᱢᱟᱨᱟᱝ ᱜᱟᱹᱠᱷᱩᱲᱟᱝ ᱵᱚᱦᱚᱜ ᱟᱱ ᱞᱟᱥᱮᱨ ᱦᱟᱛᱟᱝ ᱵᱩᱫᱽᱫᱷᱤᱡᱤᱵᱤ ᱠᱚ ᱡᱟᱦᱟᱸ ᱠᱚ ᱢᱮᱱ ᱦᱚᱪᱚᱭᱮᱫ ᱛᱟᱵᱚᱱᱟ ᱡᱮ ᱱᱚᱜᱼᱚᱭ ᱧᱮᱞ ᱛᱟᱵᱚᱱ ᱯᱮ ᱟᱨ ᱵᱟᱲᱟᱭ ᱛᱟᱵᱚᱱ ᱯᱮ, ᱩᱭᱦᱟᱹᱨ ᱵᱤᱪᱟᱹᱨ ᱛᱟᱵᱚᱱ ᱯᱮ, ᱛᱮᱦᱮᱧ ᱫᱚ ᱚᱠᱟ ᱞᱮᱠᱟᱨᱮ ᱡᱟᱦᱮᱨ ᱜᱟᱲ ᱵᱷᱤᱛᱤᱨ ᱨᱮᱫᱚ ᱜᱚᱬᱮᱥ ᱯᱩᱡᱟ ᱪᱮ ᱢᱩᱨᱛᱤ ᱵᱚᱸᱜᱟ ᱦᱩᱭ ᱥᱟᱹᱛ ᱮᱱᱟ᱾ ᱛᱮᱦᱮᱧ ᱱᱚᱣᱟ ᱟᱯᱮ ᱯᱮ ᱯᱨᱚᱪᱟᱨ ᱟᱠᱟᱫ, ᱯᱟᱥᱱᱟᱣ ᱟᱠᱟᱫ ᱠᱷᱟᱹᱛᱤᱨ ᱛᱮ ᱟᱞᱮᱭᱟᱜ ᱟᱹᱛᱩ ᱚᱯᱚᱢᱟᱱ ᱟᱠᱟᱱᱟ ᱪᱮ ᱵᱚᱫᱱᱟᱢ ᱟᱠᱟᱱᱟ᱾ ᱚᱱᱟ ᱢᱮᱱᱛᱮ ᱜᱮ ᱟᱠᱚ ᱯᱨᱚᱢᱟᱬ ᱠᱚ ᱩᱫᱩᱜᱮᱜᱼᱟ, ᱟᱵᱚ ᱠᱚ ᱵᱟᱲᱟᱭ ᱚᱪᱚ ᱨᱮᱱᱟᱜ, ᱡᱟᱦᱟᱸ ᱫᱚ ᱟᱵᱚ ᱜᱟᱹᱞᱛᱤ ᱛᱮ ᱚᱱᱟ ᱟᱹᱛᱩ ᱵᱚᱫᱱᱟᱢ ᱚᱯᱚᱢᱟᱱ ᱨᱮᱱᱟᱜ ᱠᱟᱹᱢᱤ ᱵᱚ ᱠᱟᱹᱢᱤ ᱟᱠᱟᱫ ᱢᱮᱱᱛᱮ ᱠᱚ ᱢᱮᱱ ᱦᱚᱪᱚᱭᱮᱜᱼᱟ᱾ ᱛᱚᱵᱮ ᱫᱮ ᱚᱠᱛᱚ ᱚᱰᱚᱠ ᱠᱟᱛᱮ ᱡᱚᱛᱚ ᱦᱚᱲ ᱠᱚᱛᱮ ᱵᱚ ᱧᱮᱞᱟ ᱟᱨ ᱟᱵᱚ ᱵᱚ ᱵᱩᱴᱟᱹᱜᱼᱟ ᱪᱮ ᱟᱵᱚ ᱵᱚ ᱴᱷᱟᱹᱣᱠᱟᱹᱜᱼᱟ ᱡᱮ ᱥᱟᱹᱨᱤᱜᱮ ᱟᱵᱚ ᱵᱚ ᱵᱷᱩᱞ ᱞᱮᱜᱼᱟ ᱪᱮ ᱚᱱᱟ ᱟᱹᱛᱩ ᱨᱤᱱ ᱜᱚᱢᱠᱮ ᱠᱚᱠᱚ ᱵᱷᱩᱞ ᱚᱪᱚᱭᱮᱜᱼᱟ ᱢᱮᱱᱛᱮ, ᱪᱮ ᱠᱚ ᱵᱟᱹᱲᱤᱡ ᱟᱠᱟᱫᱼᱟ ᱢᱮᱱᱛᱮ, ᱪᱮ ᱡᱟᱦᱮᱨ ᱜᱟᱲ ᱵᱷᱤᱛᱤᱨ ᱨᱮ ᱜᱚᱬᱮᱥ ᱠᱚ ᱯᱩᱡᱟ ᱟᱠᱟᱣᱫᱮᱭᱟ ᱪᱮ ᱵᱟᱝᱟ, ᱪᱮ ᱢᱩᱨᱛᱤ ᱠᱚ ᱵᱚᱸᱜᱟ ᱟᱠᱟᱣᱫᱮᱭᱟ ᱪᱮ ᱵᱟᱝᱟ, ᱫᱮ ᱚᱱᱟ ᱠᱚᱜᱮ ᱵᱚ ᱟᱸᱡᱚᱢᱟ᱾ ᱟᱸᱡᱚᱢ ᱠᱟᱛᱮ ᱱᱚᱣᱟ ᱤᱫᱤ ᱠᱟᱛᱮ ᱵᱚ ᱵᱤᱪᱟᱹᱨᱟ᱾ ᱡᱚᱠᱷᱚᱱ ᱟᱠᱚ ᱵᱤᱪᱟᱹᱨ ᱠᱚ ᱠᱷᱚᱡᱚᱜ ᱠᱟᱱᱟ, ᱛᱚᱵᱮ ᱫᱮ ᱟᱯᱟᱱ ᱟᱹᱯᱤᱱᱟᱜ ᱩᱭᱦᱟᱹᱨ ᱵᱤᱪᱟᱹᱨ ᱫᱮᱵᱚᱱ ᱥᱟᱢᱟᱝᱟ, ᱫᱮᱵᱚᱱ ᱥᱚᱫᱚᱨᱟ᱾ ᱛᱚᱵᱮ ᱫᱮ ᱢᱤᱫ ᱚᱸᱰᱮ ᱚᱠᱛᱚ ᱚᱰᱚᱠ ᱠᱟᱛᱮ ᱫᱮᱵᱚᱱ ᱟᱸᱡᱚᱢ ᱛᱟᱠᱚᱣᱟ, ᱫᱮᱵᱚᱱ ᱧᱮᱞ ᱛᱟᱠᱚᱣᱟ, ᱚᱠᱟ ᱞᱮᱠᱟᱱ ᱡᱟᱭᱜᱟ ᱨᱮ, ᱚᱠᱟ ᱞᱮᱠᱟᱱ ᱴᱷᱟᱶ ᱨᱮ ᱢᱩᱨᱛᱤ ᱠᱚ ᱯᱩᱡᱟ ᱟᱫᱮᱭᱟ ᱪᱮ ᱜᱚᱬᱮᱥ ᱠᱚ ᱵᱚᱸᱜᱟ ᱟᱠᱟᱣᱫᱮᱭᱟ᱾ ᱛᱚᱵᱮ ᱫᱮ ᱱᱚᱛᱮ ᱫᱷᱮᱭᱟᱱ ᱛᱟᱵᱚᱱ ᱯᱮ ᱟᱨ ᱵᱮᱥ ᱴᱷᱤᱠ ᱵᱩᱴᱟᱹ ᱵᱟᱲᱟᱭ ᱛᱟᱵᱚᱱ ᱯᱮ᱾ ᱥᱟᱹᱨᱤᱜᱮ ᱟᱵᱚ ᱱᱚᱣᱟ ᱯᱷᱳᱴᱳ ᱯᱷᱩᱴᱮᱡᱽ ᱵᱷᱤᱰᱤᱭᱳ ᱠᱚ ᱡᱟᱦᱟᱸ ᱛᱤᱱᱟᱹᱜ ᱜᱮ ᱜᱚᱢᱠᱮ ᱠᱚᱠᱚ ᱥᱚᱫᱚᱨ ᱥᱟᱢᱟᱝ ᱟᱠᱟᱫ ᱟᱨ ᱵᱟᱝ ᱠᱚ ᱡᱷᱟᱨᱟᱣ ᱯᱟᱥᱱᱟᱣ ᱟᱠᱟᱫ, ᱩᱱᱠᱩ ᱠᱚ ᱵᱟᱹᱲᱤᱡ ᱟᱠᱟᱫ, ᱪᱮ ᱡᱟᱦᱟᱸ ᱟᱹᱛᱩ ᱨᱮ ᱡᱟᱦᱮᱨ ᱜᱟᱲ ᱨᱮᱱᱟᱜ ᱡᱟᱦᱟᱸ ᱠᱟᱛᱷᱟ ᱨᱚᱲᱚᱜᱚᱜ ᱠᱟᱱ, ᱚᱱᱟ ᱟᱹᱛᱩ ᱨᱮᱱ ᱠᱚ ᱵᱟᱹᱲᱤᱡ ᱟᱠᱟᱫ, ᱢᱩᱨᱛᱤ ᱵᱚᱸᱜᱟ ᱠᱟᱛᱮ ᱪᱮ ᱜᱚᱬᱮᱥ ᱯᱩᱡᱟ ᱠᱟᱛᱮ? ᱛᱚᱵᱮ ᱫᱮ, ᱚᱠᱛᱚ ᱚᱰᱚᱠ ᱠᱟᱛᱮ ᱱᱚᱛᱮᱱᱟᱜ ᱫᱷᱮᱭᱟᱱ ᱛᱟᱵᱚᱱ ᱯᱮ᱾ ᱤᱧ ᱢᱮᱱᱟᱜ ᱟᱠᱟᱫᱤᱧ ᱜᱮᱭᱟ ᱱᱚᱣᱟ ᱠᱟᱛᱷᱟ ᱠᱚᱨᱮᱱᱟᱜ ᱛᱮᱞᱟ ᱠᱚ ᱮᱢ ᱨᱩᱣᱟᱹᱲ ᱞᱟᱹᱜᱤᱫ, ᱡᱟᱦᱟᱸ ᱫᱚ ᱵᱤᱪᱟᱹᱨ ᱟᱪᱟᱨ ᱞᱟᱹᱜᱤᱫ᱾ ᱛᱚᱵᱮ ᱢᱟ, ᱱᱚᱛᱮ ᱥᱟᱯᱲᱟᱣ ᱛᱟᱵᱚᱱ ᱯᱮ ᱧᱮᱧᱮᱞ ᱞᱟᱹᱜᱤᱫ ᱛᱮ᱾ ᱜᱚᱢᱠᱮ ᱡᱚᱦᱟᱨ ᱜᱮ᱾ ᱱᱚᱣᱟ ᱫᱚ ᱦᱩᱭᱩᱜ ᱠᱟᱱᱟ ᱚᱱᱟ ᱡᱟᱦᱮᱨ ᱜᱟᱲ, ᱡᱟᱦᱟᱸ ᱨᱮᱱᱟᱝ ᱵᱷᱤᱰᱤᱭᱳ ᱵᱷᱟᱭᱨᱟᱞ ᱟᱠᱟᱱᱟ ᱡᱮ ᱡᱟᱦᱮᱨ ᱜᱟᱲ ᱵᱷᱤᱛᱤᱨ ᱨᱮ ᱵᱟᱝ ᱢᱟᱨᱟᱝ ᱵᱩᱨᱩ ᱡᱟᱦᱮᱨ ᱟᱭᱳ ᱛᱤᱠᱤᱱᱟᱜ ᱵᱚᱸᱜᱟ ᱥᱛᱷᱟᱱ ᱨᱮ ᱜᱚᱬᱮᱥ ᱵᱚᱸᱜᱟ ᱠᱚ ᱵᱚᱸᱜᱟ ᱟᱫᱮᱭᱟ ᱢᱮᱱᱛᱮ᱾ ᱛᱚ ᱱᱚᱣᱟ ᱨᱮᱱᱟᱝ ᱥᱚᱛᱭᱚᱛᱟ ᱵᱚᱱ ᱧᱮᱞᱟ, ᱛᱤᱱᱟᱹᱜ ᱥᱟᱹᱨᱤ ᱛᱤᱱᱟᱹᱜ ᱠᱷᱟᱹᱞᱤ᱾ ᱛᱚ ᱫᱮᱞᱟ ᱵᱚᱱ ᱪᱟᱞᱟᱣ ᱞᱮᱱ ᱜᱮᱵᱚᱱ᱾ ᱱᱚᱣᱟ ᱫᱚ ᱦᱩᱭᱩᱜ ᱠᱟᱱᱟ ᱚᱱᱟ ᱜᱮᱴ, ᱡᱟᱦᱟᱸ ᱨᱮᱞᱤᱧ ᱵᱚᱞᱚᱭᱮᱱᱟ᱾ ᱱᱚᱣᱟ ᱫᱚ ᱦᱩᱭᱩᱜ ᱠᱟᱱᱟ ᱚᱱᱟ ᱡᱟᱦᱮᱨ ᱜᱟᱲ ᱚᱞ ᱠᱟᱱᱟ, ᱡᱟᱦᱟᱸ ᱜᱮᱴ ᱚᱱᱟ ᱠᱟᱱᱟ᱾ ᱱᱚᱣᱟ ᱫᱚ ᱦᱩᱭᱩᱜ ᱠᱟᱱᱟ ᱚᱱᱟ ᱡᱟᱭᱜᱟ ᱡᱟᱦᱟᱸ ᱨᱮ ᱜᱚᱬᱮᱥ ᱵᱚᱸᱜᱟ ᱠᱚ ᱵᱚᱸᱜᱟ ᱟᱫᱮᱭᱟ᱾ ᱱᱚᱣᱟ ᱫᱚ ᱦᱩᱭᱩᱜ ᱠᱟᱱᱟ ᱚᱱᱟ ᱯᱩᱲᱤᱭᱟᱹ, ᱧᱮᱞ ᱫᱟᱲᱮᱭᱟᱜ ᱠᱟᱱᱟ ᱯᱮ ᱯᱟᱹᱪᱨᱤ ᱢᱮᱱᱟᱜᱼᱟ, ᱥᱟᱶᱛᱮ ᱚᱱᱟ ᱯᱟᱥᱴᱟ ᱨᱮ ᱚᱲᱟᱜ ᱠᱚ ᱴᱚᱞᱟ ᱠᱚ ᱢᱮᱱᱟᱜᱼᱟ᱾ ᱱᱚᱛᱮ ᱫᱚ ᱦᱩᱭᱩᱜ ᱠᱟᱱ ᱛᱟᱵᱚᱱᱟ ᱡᱟᱦᱮᱨ, ᱡᱟᱦᱟᱸ ᱨᱮᱵᱚᱱ ᱵᱷᱟᱹᱵᱤᱭᱮᱫᱼᱟ ᱱᱚᱜᱼᱚ ᱱᱚᱣᱟ ᱡᱟᱭᱜᱟ ᱧᱮᱞ ᱠᱟᱛᱮ ᱟᱵᱚ ᱚᱱᱟ ᱜᱮᱴ ᱵᱟᱦᱨᱮ ᱠᱷᱚᱱᱟᱜ ᱚᱱᱠᱟ ᱯᱷᱳᱴᱳ ᱠᱚ ᱨᱟᱠᱟᱵ ᱟᱠᱟᱫᱼᱟ, ᱚᱱᱠᱟ ᱵᱷᱤᱰᱤᱭᱳ ᱠᱚ ᱵᱮᱱᱟᱣ ᱟᱠᱟᱫᱼᱟ, ᱡᱟᱦᱟᱸ ᱞᱮᱠᱟ ᱟᱵᱚ ᱵᱚᱱ ᱵᱷᱟᱹᱵᱤᱭᱮᱫᱼᱟ ᱡᱮ ᱱᱚᱜᱼᱚ ᱱᱚᱣᱟ ᱡᱟᱭᱜᱟ ᱨᱮ, ᱱᱚᱣᱟ ᱫᱚ ᱦᱩᱭᱩᱜ ᱠᱟᱱᱟ ᱢᱟᱨᱟᱝ ᱵᱩᱨᱩ ᱡᱟᱦᱮᱨ ᱟᱭᱳ ᱛᱤᱠᱤᱱᱟᱜ ᱵᱚᱸᱜᱟ ᱥᱛᱷᱟᱱ᱾ ᱛᱚ ᱟᱵᱚ ᱵᱚᱱ ᱵᱷᱟᱹᱵᱤᱭᱮᱫᱼᱟ ᱱᱚᱣᱟ ᱡᱟᱭᱜᱟ ᱨᱮ ᱵᱚᱸᱜᱟ ᱵᱩᱨᱩ ᱫᱚ ᱦᱩᱭ ᱟᱠᱟᱱᱟ, ᱠᱤᱱᱛᱩ ᱱᱚᱣᱟ ᱫᱚ ᱮᱠᱫᱚᱢ ᱠᱷᱟᱹᱞᱤ ᱠᱟᱛᱷᱟ᱾ ᱯᱨᱚᱠᱨᱤᱛ ᱨᱮ ᱡᱟᱦᱮᱨ ᱢᱮᱱ ᱞᱮᱠᱷᱟᱱ ᱫᱚ ᱱᱚᱜᱼᱚ ᱱᱚᱰᱮ ᱠᱷᱚᱱᱟᱜ ᱱᱟᱦᱟᱜ ᱱᱚᱣᱟ ᱫᱚ ᱫᱟᱨᱮ ᱠᱚ ᱛᱟᱵᱚᱱ ᱧᱮᱞᱚᱜ ᱠᱟᱱᱟ, ᱦᱟᱱᱛᱮ ᱨᱮ ᱢᱤᱫᱴᱟᱝ ᱠᱞᱟᱵᱽ ᱚᱲᱟᱜ ᱢᱮᱱᱟᱜᱼᱟ᱾ ᱱᱚᱰᱮ ᱠᱷᱚᱱᱟᱜ ᱱᱚᱛᱮ ᱫᱚ ᱛᱟᱵᱚ ᱦᱩᱭᱩᱜ ᱠᱟᱱᱟ ᱯᱨᱚᱠᱨᱤᱛ ᱫᱚ ᱡᱟᱦᱮᱨ ᱠᱟᱱᱟ᱾ ᱟᱨ ᱱᱚᱣᱟ ᱡᱚ ᱠᱷᱟᱹᱞᱤ ᱯᱩᱲᱤᱭᱟᱹ ᱵᱚᱱ ᱧᱮᱞᱮᱜᱼᱟ, ᱡᱟᱦᱟᱸ ᱨᱮ ᱚᱱᱮ ᱚᱸᱰᱮ ᱜᱚᱬᱮᱥ ᱵᱚᱸᱜᱟ ᱠᱚ ᱵᱚᱸᱜᱟ ᱟᱠᱟᱫ ᱛᱟᱵᱚᱱᱟ, ᱱᱚᱣᱟ ᱡᱟᱭᱜᱟ ᱫᱚ ᱦᱩᱭᱩᱜ ᱠᱟᱱᱟ ᱠᱷᱟᱹᱞᱤ ᱡᱟᱭᱜᱟ ᱠᱟᱱᱟ᱾ ᱱᱚᱰᱮ ᱵᱤᱵᱷᱤᱱᱱᱚ ᱯᱨᱚᱠᱟᱨ ᱯᱨᱳᱜᱨᱟᱢ ᱦᱚᱸ ᱦᱩᱭᱩᱜᱼᱟ, ᱛᱟᱞᱟ ᱛᱟᱞᱟᱨᱮ ᱥᱯᱳᱨᱴ ᱦᱩᱭᱩᱜᱼᱟ, ᱜᱚᱬᱮᱥ ᱯᱩᱡᱟᱹ ᱦᱩᱭᱩᱜᱼᱟ, ᱥᱚᱨᱚᱥᱚᱛᱤ ᱯᱩᱡᱟᱹ ᱦᱩᱭᱩᱜᱼᱟ, ᱵᱤᱥᱠᱚᱨᱢᱟ ᱯᱩᱡᱟᱹ ᱠᱚᱦᱚᱸ ᱦᱩᱭᱩᱜ ᱠᱟᱱ ᱛᱟᱦᱮᱱᱚᱜ᱾ ᱵᱤᱵᱷᱤᱱᱱᱚ ᱯᱨᱚᱠᱟᱨ ᱟᱵᱚᱣᱟᱜ ᱠᱟᱞᱪᱟᱨᱟᱞ ᱯᱨᱳᱜᱨᱟᱢ ᱦᱚᱸ ᱱᱚᱛᱮ ᱨᱮ ᱦᱩᱭᱩᱜᱼᱟ᱾ ᱛᱚ ᱯᱨᱚᱠᱨᱤᱛ ᱨᱮ ᱡᱟᱦᱮᱨ ᱡᱟᱦᱟᱸ ᱵᱚᱱ ᱢᱮᱱᱮᱫᱼᱟ, ᱡᱟᱦᱮᱨ ᱫᱚ ᱦᱩᱭᱩᱜ ᱠᱟᱱᱟ ᱱᱚᱜᱼᱚ ᱱᱚᱣᱟ ᱫᱟᱨᱮ ᱠᱚ, ᱡᱟᱦᱟᱸ ᱥᱟᱨᱡᱚᱢ ᱫᱟᱨᱮ ᱵᱚᱱ ᱨᱚᱦᱚᱭ ᱟᱠᱟᱫᱼᱟ, ᱥᱟᱨᱡᱚᱢ ᱫᱟᱨᱮ ᱠᱷᱚᱱᱟᱜ ᱱᱚᱛᱮ ᱫᱚ ᱦᱩᱭᱩᱜ ᱠᱟᱱᱟ ᱵᱚᱸᱜᱟ ᱥᱛᱷᱟᱱ᱾ ᱵᱚᱸᱜᱟ ᱥᱛᱷᱟᱱ ᱞᱤᱧ ᱫᱮᱠᱷᱟᱣ ᱫᱟᱲᱮᱭᱟᱵᱤᱱᱟ᱾ ᱵᱚᱸᱜᱟ ᱥᱛᱷᱟᱱ ᱧᱮᱞ ᱵᱤᱱ, ᱯᱨᱚᱠᱨᱤᱛ ᱨᱮ ᱡᱟᱦᱮᱨ ᱛᱟᱵᱚ ᱫᱚ ᱟᱵᱚᱣᱟᱜ ᱫᱚ ᱱᱚᱜᱼᱚ ᱱᱚᱣᱟ ᱠᱟᱱᱟ, ᱡᱟᱦᱮᱨ ᱟᱭᱳ ᱛᱟᱹᱠᱤᱱᱟᱜ ᱡᱟᱦᱟᱸ ᱵᱚᱸᱜᱟ ᱥᱛᱷᱟᱱ᱾ ᱱᱚᱣᱟ ᱡᱟᱭᱜᱟ ᱨᱮᱫᱚ ᱜᱚᱬᱮᱥ ᱵᱚᱸᱜᱟ ᱫᱚ ᱱᱟᱦᱟᱜ ᱵᱟᱵᱚ ᱵᱚᱸᱜᱟ ᱟᱠᱟᱫᱮᱭᱟ᱾ ᱛᱚ ᱟᱵᱚ ᱡᱚ ᱢᱮᱥᱮᱡᱽ ᱵᱷᱟᱭᱨᱟᱞᱚᱜ ᱠᱟᱱᱟ ᱡᱮ ᱱᱚᱜᱼᱚᱭ ᱛᱟᱨᱟ ᱢᱮᱥᱮᱡᱽ ᱵᱷᱟᱭᱨᱟᱞᱚᱜ ᱠᱟᱱᱟ ᱡᱮ ᱟᱵᱚ ᱱᱚᱜᱼᱚ ᱱᱚᱣᱟ ᱡᱟᱭᱜᱟ ᱨᱮ ᱡᱮᱢᱛᱤ ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱡᱟᱭᱜᱟ ᱨᱮ ᱡᱮᱢᱛᱤ ᱜᱚᱬᱮᱥ ᱵᱚᱱ ᱵᱚᱸᱜᱟ ᱠᱚ ᱵᱚᱸᱜᱟ ᱟᱠᱟᱫᱮᱭᱟ᱾ ᱛᱚ ᱱᱚᱣᱟ ᱠᱟᱛᱷᱟ ᱫᱚ ᱥᱚᱢᱯᱩᱨᱱᱚ ᱵᱷᱩᱞ ᱠᱟᱱᱟ ᱟᱨ ᱵᱷᱩᱞ ᱢᱮᱥᱮᱡᱽ ᱠᱟᱱᱟ, ᱡᱟᱦᱟᱸ ᱫᱣᱟᱨᱟ ᱠᱤ ᱟᱵᱚ ᱢᱤᱫᱴᱟᱝ ᱴᱚᱞᱟ ᱵᱚᱱ ᱵᱚᱫᱱᱟᱢ ᱟᱠᱟᱫᱼᱟ᱾ ᱟᱵᱚ ᱡᱚ ᱵᱷᱤᱰᱤᱭᱳ ᱵᱚᱱ ᱵᱷᱟᱭᱨᱟᱞᱮᱜᱼᱟ ᱡᱮ ᱡᱟᱦᱮᱨ ᱜᱟᱲ ᱵᱷᱤᱛᱤᱨ ᱨᱮ ᱢᱤᱫᱴᱟᱝ ᱜᱚᱬᱮᱥ ᱵᱚᱸᱜᱟ ᱠᱚ ᱵᱚᱸᱜᱟ ᱠᱮᱫᱮᱭᱟ᱾ ᱜᱚᱬᱮᱥ ᱵᱚᱸᱜᱟ ᱵᱚᱸᱜᱟ ᱨᱮᱱᱟᱜ ᱯᱨᱚᱯᱳᱡᱽ ᱦᱩᱭᱩᱜ ᱠᱟᱱᱟ, ᱱᱚᱰᱮ ᱫᱚ ᱟᱹᱰᱤᱜᱟᱱ ᱡᱟᱹᱛᱤ ᱢᱮᱱᱟᱜ ᱠᱚᱣᱟ, ᱟᱹᱰᱤᱜᱟᱱ ᱵᱷᱮᱜᱟᱨ ᱵᱷᱮᱜᱟᱨ ᱟᱭᱢᱟ ᱡᱟᱹᱛᱤ ᱢᱮᱱᱟᱜ ᱠᱚᱣᱟ᱾ ᱩᱱᱠᱩ ᱠᱚᱣᱟᱜ ᱦᱚᱸ ᱱᱚᱣᱟ ᱯᱩᱲᱤᱭᱟᱹ ᱛᱟᱞᱟᱨᱮ ᱦᱚᱠ ᱢᱮᱱᱟᱜᱼᱟ᱾ ᱛᱚ ᱩᱱᱠᱩ ᱠᱚᱣᱟᱜ ᱠᱟᱛᱷᱟ ᱦᱚᱸ ᱫᱚᱦᱚ ᱦᱩᱭᱩᱜᱼᱟ, ᱱᱟ ᱠᱤ ᱡᱟᱦᱮᱨ ᱵᱷᱤᱛᱤᱨ ᱨᱮ, ᱛᱟ ᱢᱟᱱᱮ ᱩᱱᱠᱩᱣᱟᱜ ᱠᱟᱛᱷᱟ ᱫᱚᱦᱚ ᱠᱟᱛᱮᱫ ᱵᱚᱱ ᱵᱚᱸᱜᱟᱭᱟ, ᱚᱱᱠᱟ ᱫᱚ ᱵᱟᱭ ᱦᱩᱭ ᱫᱟᱲᱮᱭᱟᱜᱼᱟ᱾ ᱛᱚ ᱱᱚᱣᱟ ᱠᱟᱛᱷᱟ ᱜᱮ ᱡᱟᱦᱟᱸ ᱵᱚᱱ ᱵᱷᱟᱭᱨᱟᱞ ᱟᱠᱟᱫᱼᱟ, ᱱᱚᱣᱟ ᱢᱮᱥᱮᱡᱽ ᱢᱤᱫᱴᱟᱝ ᱴᱚᱞᱟᱭ ᱵᱚᱫᱱᱟᱢ ᱟᱠᱟᱫᱼᱟ᱾ ᱱᱚᱣᱟ ᱜᱮ ᱪᱮᱫ ᱞᱮᱠᱟ ᱵᱚ ᱥᱟᱹᱨᱤ ᱠᱟᱛᱷᱟ ᱪᱮᱫ ᱞᱮᱠᱟ ᱵᱚᱱ ᱚᱰᱚᱠᱟ, ᱟᱵᱚ ᱢᱟ ᱢᱤᱫᱴᱟᱝ ᱥᱟᱱᱛᱟᱲ ᱥᱚᱢᱟᱡᱽ ᱵᱚᱱ ᱵᱚᱫᱱᱟᱢ ᱠᱮᱜᱼᱟ ᱱᱟᱦᱟᱜ᱾ ᱱᱚᱣᱟ ᱨᱮᱱᱟᱝ ᱥᱚᱞᱩᱥᱚᱱ ᱪᱮᱫ? ᱱᱚᱣᱟ ᱡᱮᱢᱚᱱ ᱵᱚᱫᱱᱟᱢ ᱦᱩᱭ ᱟᱠᱟᱫᱼᱟ, ᱱᱚᱣᱟ ᱪᱮᱫ ᱞᱮᱠᱟᱨᱮ ᱩᱱᱠᱩᱣᱟᱜ ᱤᱡᱽᱡᱚᱛ ᱪᱮᱫ ᱞᱮᱠᱟ ᱨᱮᱵᱚᱱ ᱧᱟᱢᱟ? ᱢᱟ ᱱᱚᱣᱟ ᱫᱚ ᱟᱹᱵᱤᱱ ᱜᱮ ᱵᱤᱪᱟᱹᱨ ᱵᱤᱱ᱾ ᱪᱮᱫᱟᱜ ᱵᱟᱝᱟ ᱵᱤᱪᱟᱹᱨ ᱟᱵᱚ, ᱡᱚᱛᱚ ᱦᱚᱲ ᱵᱚ ᱵᱤᱪᱟᱹᱨᱟ, ᱡᱚᱛᱚ ᱠᱚᱛᱮ ᱵᱚ ᱵᱤᱪᱟᱹᱨᱟ᱾ ᱥᱟᱹᱨᱤᱜᱮ ᱥᱟᱱᱟᱢ ᱠᱚᱯᱮ ᱧᱮᱞ ᱠᱮᱫ ᱛᱟᱵᱚᱱᱟ, ᱧᱮᱞ ᱠᱮᱫ ᱛᱟᱵᱚᱱᱟ ᱯᱮ, ᱵᱩᱴᱟᱹ ᱯᱮ ᱵᱟᱰᱟᱭ ᱠᱮᱫ ᱜᱮ ᱛᱟᱵᱚᱱᱟ᱾ ᱛᱚᱵᱮ ᱛᱮᱦᱮᱧ ᱟᱵᱚ ᱱᱚᱣᱟ ᱨᱮᱱᱟᱜ ᱠᱟᱛᱷᱟ ᱠᱚ ᱡᱟᱦᱟᱸ ᱵᱚᱭᱦᱟ ᱠᱚ ᱜᱚᱢᱠᱮ ᱠᱚᱠᱚ ᱦᱟᱹᱨ ᱦᱟᱞᱟᱝ ᱥᱟᱵ ᱨᱟᱠᱟᱵ ᱟᱠᱟᱫ, ᱟᱨ ᱵᱟᱝᱠᱷᱟᱱ ᱱᱚᱣᱟ ᱤᱫᱤ ᱠᱟᱛᱮ ᱠᱚ ᱪᱚᱨᱪᱟ ᱟᱠᱟᱫ ᱪᱮ ᱠᱚ ᱚᱯᱛᱟ ᱟᱠᱟᱫ, ᱛᱚᱵᱮ ᱛᱮᱦᱮᱧ ᱵᱩᱴᱟᱹ ᱵᱟᱲᱟᱭᱚᱜ ᱠᱟᱱᱟ, ᱡᱟᱦᱟᱸᱭ ᱠᱚ ᱱᱚᱣᱟ ᱟᱹᱛᱩ ᱨᱮᱱᱟᱜ ᱯᱷᱳᱴᱳ ᱯᱷᱩᱴᱮᱡᱽ ᱵᱷᱤᱰᱤᱭᱳ ᱠᱚᱠᱚ ᱵᱷᱟᱭᱨᱟᱞ ᱟᱠᱟᱫ ᱪᱮ ᱠᱚ ᱯᱟᱥᱱᱟᱣ ᱟᱠᱟᱫ, ᱱᱚᱣᱟ ᱤᱫᱤ ᱠᱟᱛᱮ ᱢᱤᱢᱤᱫᱴᱤᱡ ᱠᱟᱛᱷᱟ ᱠᱚ ᱵᱤᱥᱲᱤ ᱟᱠᱟᱫ, ᱥᱟᱹᱨᱤᱜᱮ ᱩᱱᱠᱩ ᱫᱚ ᱟᱹᱰᱤ ᱛᱮᱫ ᱠᱚ ᱵᱷᱩᱞ ᱟᱠᱟᱫᱼᱟ, ᱰᱷᱮᱨ ᱛᱮᱫ ᱠᱚ ᱵᱟᱹᱲᱤᱡ ᱟᱠᱟᱫᱼᱟ᱾ ᱡᱟᱦᱟᱸ ᱫᱚ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱠᱟᱛᱷᱟ ᱠᱚ ᱞᱟᱹᱭᱮᱫ, ᱥᱟᱹᱨᱤᱜᱮ ᱟᱹᱰᱤ ᱢᱟᱨᱟᱝ ᱚᱯᱚᱢᱟᱱ ᱦᱩᱭ ᱟᱠᱟᱱᱟ, ᱟᱹᱰᱤ ᱢᱟᱨᱟᱝ ᱵᱚᱫᱱᱟᱢ ᱦᱩᱭ ᱟᱠᱟᱱᱟ᱾ ᱛᱚᱵᱮ ᱱᱚᱝᱠᱟ ᱵᱚᱫᱱᱟᱢ ᱚᱯᱚᱢᱟᱱ ᱞᱟᱹᱠᱛᱤ ᱫᱚᱨᱠᱟᱨ ᱵᱟᱝ ᱛᱟᱦᱮᱸ ᱠᱟᱱᱟ, ᱡᱟᱦᱟᱸ ᱫᱚ ᱱᱩᱠᱩ ᱜᱚᱢᱠᱮ ᱠᱚ ᱯᱩᱥᱴᱟᱹᱣ ᱥᱟᱺᱦᱤᱡ ᱠᱚ ᱫᱮᱠᱷᱟᱣ ᱟᱵᱚᱱ ᱠᱟᱱᱟ᱾ ᱧᱮᱞ ᱛᱟᱵᱚᱱ ᱯᱮ, ᱡᱟᱦᱮᱨ ᱜᱟᱲ ᱚᱠᱟᱨᱮ ᱢᱮᱱᱟᱜᱼᱟ ᱟᱨ ᱚᱠᱟᱨᱮ ᱜᱚᱬᱮᱥ ᱠᱚ ᱵᱚᱸᱜᱟ ᱟᱠᱟᱣᱫᱮᱭᱟ ᱪᱮ ᱢᱩᱨᱛᱤ ᱠᱚ ᱯᱩᱡᱟᱹ ᱟᱠᱟᱣᱫᱮᱭᱟ᱾ ᱛᱚᱵᱮ ᱛᱮᱦᱮᱧ ᱟᱵᱚ ᱵᱚ ᱜᱚᱴᱟᱜ ᱠᱟᱱᱟ, ᱥᱟᱹᱨᱤᱜᱮ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮᱠᱚ ᱚᱯᱛᱟ ᱟᱠᱟᱫ ᱪᱮ ᱠᱚ ᱪᱚᱨᱪᱟ ᱟᱠᱟᱫ, ᱱᱚᱣᱟ ᱵᱷᱤᱰᱤᱭᱳ ᱦᱟᱹᱨ ᱦᱟᱞᱟᱝ ᱥᱟᱵ ᱨᱟᱠᱟᱵ ᱠᱟᱛᱮ ᱚᱱᱟ ᱨᱮᱠᱚ ᱵᱩᱞᱩᱝ ᱢᱟᱹᱨᱤᱪ ᱟᱠᱟᱫ, ᱛᱚᱵᱮ ᱥᱟᱹᱨᱤᱜᱮ ᱩᱱᱠᱩ ᱫᱚ ᱟᱹᱰᱤ ᱛᱮᱫ ᱠᱚ ᱵᱷᱩᱞ ᱟᱠᱟᱫᱼᱟ, ᱟᱹᱰᱤ ᱛᱮᱫ ᱠᱚ ᱵᱟᱹᱲᱤᱡ ᱟᱠᱟᱫᱼᱟ᱾ ᱱᱚᱣᱟ ᱠᱚ ᱩᱭᱦᱟᱹᱨᱮᱫ ᱛᱟᱵᱚᱱᱟ ᱱᱩᱠᱩ ᱜᱚᱢᱠᱮ᱾ ᱛᱚᱵᱮ ᱱᱚᱣᱟ ᱤᱫᱤ ᱠᱟᱛᱮ ᱤᱧ ᱫᱚ ᱱᱚᱣᱟ ᱜᱤᱧ ᱢᱮᱱ ᱛᱟᱵᱚᱱᱟ, ᱡᱟᱦᱟᱸ ᱟᱠᱚ ᱯᱷᱳᱴᱳ ᱯᱷᱩᱴᱮᱡᱽ ᱵᱷᱤᱰᱤᱭᱳ ᱠᱚ ᱥᱚᱫᱚᱨ ᱥᱟᱢᱟᱝ ᱟᱵᱚᱱ ᱠᱟᱱᱟ, ᱡᱟᱦᱟᱸ ᱫᱚ ᱯᱨᱚᱢᱟᱬ ᱞᱮᱠᱟᱛᱮ ᱟᱵᱚ ᱠᱚ ᱫᱮᱠᱷᱟᱣ ᱟᱵᱚᱱ ᱠᱟᱱᱟ, ᱛᱚᱵᱮ ᱱᱚᱣᱟ ᱯᱨᱚᱢᱟᱬ ᱜᱮ, ᱱᱚᱣᱟ ᱵᱷᱤᱰᱤᱭᱳ ᱜᱮ ᱯᱩᱥᱴᱟᱹᱭ ᱫᱮᱠᱷᱟᱣ ᱟᱵᱚᱱ ᱠᱟᱱᱟ ᱟᱨᱮ ᱵᱟᱲᱟᱭ ᱦᱚᱪᱚᱭᱮᱫ ᱵᱚᱱᱟ, ᱥᱟᱹᱨᱤᱜᱮ ᱱᱩᱠᱩ ᱦᱚᱲ ᱫᱚ ᱰᱷᱮᱨ ᱛᱮᱫ ᱠᱚ ᱵᱟᱹᱲᱤᱡ ᱟᱠᱟᱫᱼᱟ, ᱰᱷᱮᱨ ᱛᱮᱫ ᱠᱚ ᱵᱷᱩᱞ ᱟᱠᱟᱫᱼᱟ, ᱡᱟᱦᱟᱸ ᱫᱚ ᱜᱚᱬᱮᱥ ᱯᱩᱡᱟ ᱠᱟᱛᱮ, ᱢᱩᱨᱛᱤ ᱵᱚᱸᱜᱟ ᱠᱟᱛᱮ, ᱡᱟᱦᱟᱸ ᱫᱚ ᱡᱟᱦᱮᱨ ᱜᱟᱲ ᱵᱷᱤᱛᱤᱨ ᱨᱮ᱾ ᱛᱚᱵᱮ ᱫᱮᱠᱷᱟ ᱢᱟᱠᱚ ᱫᱮᱠᱷᱟᱣ ᱟᱵᱚᱱ ᱠᱟᱱ ᱜᱮᱭᱟ, ᱢᱮᱱᱮᱫᱼᱟ ᱠᱚ ᱡᱟᱦᱮᱨ ᱜᱟᱲ ᱫᱚ ᱱᱮᱛᱮ ᱨᱮ ᱟᱨ ᱜᱚᱬᱮᱥ ᱯᱩᱡᱟ ᱢᱩᱨᱛᱤ ᱵᱚᱸᱜᱟ ᱫᱚ ᱱᱟᱦᱟᱜ ᱱᱟᱰᱮ ᱞᱮ ᱠᱚᱨᱟᱣ ᱟᱠᱟᱫᱼᱟ᱾ ᱛᱚᱵᱮ ᱚᱱᱮ ᱡᱮ ᱜᱮᱴ ᱥᱟᱢᱱᱟ ᱨᱮ ᱪᱮᱫ ᱚᱞ ᱟᱠᱟᱱᱟ, ᱱᱚᱛᱮ ᱯᱮ ᱧᱮᱞᱮᱫ ᱛᱟᱵᱚᱱᱟ᱾ ᱜᱮᱴ ᱥᱟᱢᱱᱟ ᱨᱮ ᱚᱞ ᱟᱠᱟᱱᱟ, ᱴᱷᱤᱠᱟᱹᱭᱮᱫ ᱛᱟᱵᱚᱱᱟᱯᱮ, ᱚᱞ ᱪᱤᱠᱤ ᱛᱮ ᱟᱨᱦᱚᱸ ᱟᱹᱰᱤᱜᱟᱱ ᱞᱤᱯᱤ ᱛᱮ ᱚᱞ ᱟᱠᱟᱱᱟ, ᱧᱮᱞᱮᱫ ᱜᱮᱭᱟ ᱵᱚ᱾ ᱛᱚᱵᱮ ᱛᱮᱦᱮᱧ ᱤᱧᱟᱹᱜ ᱧᱩᱛᱩᱢ ᱵᱷᱟᱜᱽᱢᱟᱛ, ᱡᱩᱫᱤ ᱮᱴᱟᱜ ᱦᱚᱲ ᱵᱷᱟᱜᱽᱢᱟᱛ ᱧᱩᱛᱩᱢ ᱛᱮᱢ ᱯᱟᱱᱛᱮᱭ ᱠᱷᱟᱱ ᱧᱟᱢᱮᱭᱟᱢ? ᱵᱟᱢ ᱧᱟᱢᱮᱭᱟ᱾ ᱵᱷᱟᱜᱽᱢᱟᱛ ᱫᱚ ᱤᱧ ᱧᱩᱛᱩᱢᱟᱹᱧᱟ, ᱵᱷᱟᱜᱽᱢᱟᱛ ᱵᱩᱡᱷᱟᱹᱣ ᱞᱮᱠᱷᱟᱱ ᱤᱧ ᱠᱚ ᱵᱟᱰᱟᱭᱤᱧᱟ᱾ ᱚᱱᱟ ᱢᱮᱱᱛᱮ ᱜᱮ ᱵᱷᱟᱜᱽᱢᱟᱛ ᱢᱮᱱ ᱞᱮᱠᱷᱟᱱ ᱩᱱᱤ ᱠᱟᱱᱟ ᱢᱮᱱᱛᱮ, ᱦᱟᱹᱱᱤ ᱠᱟᱱᱟ ᱢᱮᱱᱛᱮ ᱱᱚᱣᱟ ᱠᱚ ᱢᱮᱱᱟ᱾ ᱛᱚᱵᱮ ᱛᱮᱦᱮᱧ ᱡᱟᱦᱟᱸ ᱡᱟᱭᱜᱟ ᱨᱮ ᱡᱟᱦᱮᱨ ᱜᱟᱲ ᱚᱞ ᱟᱠᱟᱱᱟ ᱟᱨ ᱚᱱᱟ ᱨᱮᱱᱟᱜ ᱡᱟᱦᱟᱸ ᱛᱤᱱᱟᱹᱜ ᱮᱨᱤᱭᱟ ᱢᱮᱱᱟᱜᱼᱟ, ᱮᱱᱠᱷᱟᱱ ᱢᱟ ᱪᱮᱫ ᱵᱚ ᱢᱚᱱᱮᱭᱟ? ᱡᱟᱦᱮᱨ ᱜᱟᱲ ᱜᱮ, ᱡᱟᱦᱮᱨ ᱜᱟᱲ ᱜᱮᱵᱚ ᱢᱚᱱᱮᱭᱟ᱾ ᱛᱚᱵᱮ ᱛᱮᱦᱮᱧ ᱟᱠᱚ ᱯᱨᱚᱢᱟᱬ ᱠᱚ ᱩᱫᱩᱜᱮᱫ ᱨᱮᱦᱚᱸ, ᱟᱠᱚ ᱫᱮᱠᱷᱟᱣ ᱦᱚᱪᱚ ᱨᱮᱱᱟᱜ ᱠᱟᱛᱷᱟ ᱠᱚ ᱢᱮᱱᱮᱫ ᱨᱮᱦᱚᱸ, ᱟᱠᱚ ᱠᱚ ᱢᱮᱱᱮᱫᱼᱟ ᱟᱵᱚ ᱵᱚ ᱵᱚᱫᱱᱟᱢ ᱟᱠᱟᱫᱼᱟ, ᱟᱵᱚᱨᱮᱱ ᱡᱟᱦᱟᱸ ᱛᱤᱱᱟᱹᱜ ᱜᱚᱢᱠᱮ ᱠᱚ ᱱᱚᱣᱟ ᱤᱫᱤ ᱠᱟᱛᱮ ᱠᱟᱛᱷᱟ ᱠᱚ ᱵᱤᱥᱲᱤ ᱟᱠᱟᱫᱼᱟ, ᱩᱱᱠᱩ ᱠᱚ ᱚᱯᱚᱢᱟᱱ ᱟᱠᱟᱫᱼᱟ, ᱵᱚᱫᱱᱟᱢ ᱟᱠᱟᱫᱼᱟ ᱠᱚ ᱢᱮᱱᱛᱮ ᱠᱚ ᱢᱮᱱᱮᱫᱼᱟ᱾ ᱛᱚᱵᱮ ᱵᱚᱫᱱᱟᱢ ᱫᱚ ᱟᱠᱚ ᱟᱠᱚ ᱛᱮᱜᱮ ᱠᱚ ᱵᱚᱫᱱᱟᱢᱚᱜ ᱠᱟᱱᱟ᱾ ᱡᱟᱦᱟᱸ ᱫᱚ ᱯᱨᱩᱯᱷ ᱠᱚ ᱫᱮᱠᱷᱟᱣᱮᱫᱼᱟ, ᱯᱷᱳᱴᱳ ᱯᱷᱩᱴᱮᱡᱽ ᱵᱷᱤᱰᱤᱭᱳ ᱠᱚ ᱫᱮᱠᱷᱟᱣ ᱟᱵᱚᱱ ᱠᱟᱱᱟ, ᱧᱮᱞ ᱯᱮ ᱱᱚᱣᱟ ᱨᱮᱭᱟᱜ ᱥᱚᱛᱭᱚ ᱪᱮᱫ ᱠᱟᱱᱟ, ᱥᱟᱹᱨᱤᱭᱟᱜ ᱪᱮᱫ ᱠᱟᱱᱟ, ᱵᱟᱲᱟᱭ ᱛᱟᱵᱚᱱ ᱯᱮ᱾ ᱛᱚᱵᱮ ᱛᱮᱦᱮᱧ ᱟᱵᱚ ᱵᱟᱲᱟᱭ ᱠᱟᱱᱟ, ᱱᱩᱠᱩ ᱫᱚ ᱟᱠᱚ ᱢᱮᱫ ᱨᱮ ᱪᱩᱵᱟᱹᱜ ᱵᱚᱞᱚ ᱟᱠᱟᱱᱟ, ᱪᱚᱥᱢᱟ ᱞᱟᱹᱠᱛᱤ ᱢᱮᱱᱟᱜ ᱟᱠᱟᱫ ᱛᱟᱠᱚᱣᱟ, ᱡᱟᱦᱟᱸ ᱫᱚ ᱟᱠᱚᱣᱟᱜ ᱵᱚᱦᱚᱜ ᱨᱮ ᱩᱭᱦᱟᱹᱨ ᱵᱩᱡᱷᱟᱹᱣ ᱫᱚᱨᱠᱟᱨ ᱢᱮᱱᱟᱜ ᱟᱠᱟᱫ ᱛᱟᱠᱚᱣᱟ᱾ ᱛᱮᱦᱮᱧ ᱫᱚ ᱡᱟᱦᱮᱨ ᱜᱟᱲ ᱢᱤᱫᱴᱟᱝ ᱵᱟᱣᱩᱱᱰᱟᱨᱤ ᱠᱚ ᱵᱮᱱᱟᱣ ᱟᱠᱟᱫᱼᱟ, ᱵᱟᱣᱩᱱᱰᱟᱨᱤ ᱨᱮ ᱟᱨ ᱜᱮᱴ ᱡᱟᱦᱟᱸ ᱢᱮᱱᱟᱜ ᱟᱠᱟᱫᱼᱟ, ᱚᱱᱟ ᱨᱮ ᱡᱟᱦᱮᱨ ᱜᱟᱲ ᱚᱞ ᱟᱠᱟᱱᱟ, ᱮᱱᱠᱷᱟᱱ ᱚᱴᱳᱢᱮᱴᱤᱠ ᱪᱮᱫ ᱵᱚ ᱵᱩᱡᱷᱟᱹᱣᱟ? ᱡᱟᱦᱮᱨ ᱜᱟᱲ ᱵᱷᱤᱛᱤᱨ ᱨᱮᱜᱮ ᱠᱚ ᱠᱚᱨᱟᱣ ᱟᱠᱟᱫ, ᱡᱟᱦᱟᱸ ᱨᱮᱜᱮᱢ ᱵᱚᱸᱜᱟ ᱟᱠᱟᱫ, ᱚᱱᱟ ᱨᱮ ᱡᱟᱦᱟᱸ ᱛᱤᱱᱟᱹᱜ ᱦᱩᱰᱤᱧ ᱦᱩᱰᱤᱧ ᱡᱟᱭᱜᱟᱢ ᱫᱚᱦᱚ ᱟᱠᱟᱫ, ᱛᱚᱵᱮ ᱟᱵᱚ ᱪᱮᱫ ᱵᱚ ᱢᱚᱱᱮᱭᱟ? ᱡᱟᱦᱮᱨ ᱜᱟᱲ ᱵᱷᱤᱛᱤᱨ ᱨᱮᱜᱮ, ᱡᱟᱦᱮᱨ ᱜᱟᱲ ᱵᱷᱤᱛᱤᱨ ᱨᱮᱠᱚ ᱵᱚᱸᱜᱟ ᱟᱠᱟᱫᱼᱟ᱾ ᱛᱚᱵᱮ ᱤᱧ ᱫᱚ ᱱᱚᱣᱟ ᱜᱤᱧ ᱵᱤᱪᱟᱹᱨ ᱛᱟᱵᱚᱱᱟ, ᱛᱮᱦᱮᱧ ᱟᱵᱚ ᱚᱠᱟ ᱨᱮᱵᱚ ᱞᱟᱵᱟᱫᱷᱤᱭᱟᱹᱣ ᱟᱠᱟᱱᱟ, ᱟᱵᱚ ᱵᱟᱵᱚ ᱴᱷᱤᱠᱟᱹ ᱟᱠᱟᱫᱼᱟ᱾ ᱛᱤᱱᱟᱹᱜ ᱫᱤᱱ ᱢᱟᱲᱟᱝ ᱠᱷᱚᱱ ᱪᱚᱝ ᱱᱚᱝᱠᱟᱱᱟᱜ ᱞᱟᱹᱢᱡᱟᱹᱣ ᱜᱷᱟᱹᱢᱡᱟᱹᱣ ᱞᱟᱵᱟᱫᱷᱤᱭᱟᱹᱣ ᱨᱮ ᱢᱮᱱᱟᱜ ᱟᱠᱟᱫ ᱵᱚᱱᱟ, ᱦᱟᱱᱟ ᱨᱮ ᱱᱟᱣᱟ ᱨᱮ ᱡᱷᱟᱹᱞᱤ ᱛᱷᱟᱹᱞᱤ ᱨᱮ ᱢᱮᱱᱟᱜ ᱟᱠᱟᱫ ᱵᱚᱱᱟ᱾ ᱛᱚᱵᱮ ᱱᱚᱝᱠᱟᱱᱟᱜ ᱡᱷᱟᱹᱞᱤ ᱛᱷᱟᱹᱞᱤ ᱠᱷᱚᱱ ᱚᱰᱚᱠᱚᱜ ᱱᱤᱦᱟᱹᱛᱤ ᱫᱚᱨᱠᱟᱨ ᱢᱮᱱᱟᱜ ᱟᱠᱟᱫ ᱛᱟᱵᱚᱱᱟ᱾ ᱛᱮᱦᱮᱧ ᱧᱮᱞ ᱠᱚᱯᱮ, ᱠᱩᱬᱵᱤ ᱠᱚ, ᱢᱟᱦᱟᱛᱚ ᱠᱚ, ᱡᱟᱦᱟᱸ ᱫᱚ ᱮᱥᱴᱤ ᱨᱮ ᱥᱟᱢᱤᱞᱚᱜ ᱥᱟᱱᱟᱭᱮᱫ ᱠᱚᱣᱟ, ᱱᱩᱠᱩ ᱠᱚᱣᱟᱜ ᱵᱚᱸᱜᱟ ᱵᱩᱨᱩ ᱩᱭᱦᱟᱹᱨ ᱟᱨ ᱟᱵᱚ ᱠᱚᱣᱟᱜ ᱵᱚᱸᱜᱟ ᱵᱩᱨᱩ ᱨᱮᱱᱟᱜ ᱠᱟᱛᱷᱟ ᱠᱚ ᱵᱤᱥᱲᱤ ᱩᱭᱦᱟᱹᱨ ᱛᱟᱵᱚᱱ ᱯᱮ᱾ ᱛᱮᱦᱮᱧ ᱫᱚ ᱠᱩᱬᱵᱤ ᱠᱚ, ᱢᱟᱦᱟᱛᱚ ᱠᱚ ᱵᱟᱢᱵᱲᱮ ᱤᱫᱤ ᱠᱟᱛᱮ ᱠᱚ ᱵᱚᱸᱜᱟ ᱵᱩᱨᱩᱜ ᱠᱟᱱᱟ ᱟᱨ ᱟᱵᱚ ᱫᱚ ᱱᱟᱭᱠᱮ ᱟᱛᱮ ᱵᱚ ᱵᱚᱸᱜᱟ ᱵᱩᱨᱩᱜᱼᱟ᱾ ᱛᱚᱵᱮ ᱡᱟᱦᱟᱸ ᱛᱤᱱᱟᱹᱜ ᱜᱮ ᱱᱟᱭᱠᱮ ᱟᱛᱮ ᱵᱚᱸᱜᱟ ᱵᱩᱨᱩ ᱦᱚᱲ ᱫᱚ ᱵᱟᱢᱵᱲᱮ ᱟᱛᱮ ᱪᱮ ᱢᱩᱨᱛᱤ ᱵᱚᱸᱜᱟ ᱨᱮ ᱵᱟᱝ ᱥᱟᱢᱤᱞᱚᱜ ᱫᱚᱨᱠᱟᱨ ᱢᱮᱱᱟᱜ ᱟᱠᱟᱫ ᱛᱟᱵᱚᱱᱟ᱾ ᱛᱚᱵᱮ ᱛᱮᱦᱮᱧ ᱟᱵᱚ ᱵᱚ ᱩᱭᱦᱟᱹᱨᱟ, ᱟᱵᱚᱣᱟᱜ ᱡᱟᱹᱛᱤ ᱡᱩᱲᱩ, ᱟᱵᱚᱣᱟᱜ ᱦᱩᱸᱰᱟᱹ ᱡᱩᱲᱩ ᱞᱟᱹᱜᱤᱫ ᱚᱱᱮ ᱡᱳᱨ ᱡᱚᱵᱚᱨ ᱠᱚ ᱪᱷᱩᱴᱟᱹᱣ ᱟᱠᱟᱱ ᱫᱚ, ᱟᱵᱚᱣᱟᱜ ᱥᱤᱧ ᱟᱠᱟᱱ ᱥᱤᱞᱯᱤᱧ ᱫᱷᱟᱯ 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 ᱠᱚ ᱫᱟᱞᱮᱫ ᱫᱚ, ᱡᱟᱦᱟᱸ ᱟᱵᱚ ᱵᱚ ᱯᱟᱴᱮᱫ ᱟᱠᱟᱫ ᱫᱚ᱾ ᱛᱚᱵᱮ ᱛᱮᱦᱮᱧ ᱧᱮᱞ ᱛᱟᱵᱚᱱ ᱯᱮ, ᱩᱭᱦᱟᱹᱨ ᱛᱟᱵᱚᱱ ᱯᱮ, ᱟᱵᱚ ᱡᱩᱫᱤ ᱠᱩᱬᱵᱤ ᱠᱚ ᱢᱟᱦᱟᱛᱚ ᱞᱮᱠᱟ ᱡᱟᱦᱟᱸ ᱫᱚ ᱢᱩᱨᱛᱤ ᱵᱚᱸᱜᱟ ᱨᱮᱵᱚ ᱞᱟᱵᱟᱫᱤᱭᱚᱜᱼᱟ, ᱵᱟᱵᱲᱮ ᱠᱚ ᱟᱹᱜᱩ ᱟᱛᱮ ᱵᱚ ᱵᱚᱸᱜᱟ ᱵᱩᱨᱩᱜᱼᱟ, ᱮᱱᱠᱷᱟᱱ ᱟᱵᱚᱣᱟᱜ ᱩᱯᱨᱩᱢ ᱚᱠᱟ ᱞᱮᱠᱟᱭ ᱫᱮᱠᱷᱟᱣ ᱟᱵᱚᱱᱟ? ᱛᱚᱵᱮ ᱛᱤᱥ ᱥᱮᱫᱟᱭ ᱠᱷᱚᱱ ᱟᱵᱚ ᱵᱚ ᱡᱷᱟᱹᱞᱤ ᱟᱠᱟᱱ, ᱛᱷᱟᱹᱞᱤ ᱟᱠᱟᱱ, ᱵᱟᱵᱚ ᱵᱟᱲᱟᱭ ᱟᱠᱟᱫᱼᱟ᱾ ᱛᱚᱵᱮ ᱱᱤᱛᱚᱜ ᱫᱚ ᱚᱱᱟ ᱡᱷᱟᱹᱞᱤ ᱛᱷᱟᱹᱞᱤ ᱠᱷᱚᱱ ᱚᱰᱚᱠᱚᱜ ᱞᱟᱹᱠᱛᱤ ᱢᱮᱱᱟᱜ ᱟᱠᱟᱫ ᱛᱟᱵᱚᱱᱟ᱾ ᱟᱵᱚ ᱟᱵᱚ ᱛᱮᱫ ᱛᱮ ᱩᱨᱩᱢ ᱩᱯᱨᱩᱢ ᱴᱷᱤᱠᱟᱹ ᱫᱚᱨᱠᱟᱨ ᱢᱮᱱᱟᱜ ᱟᱠᱟᱫ ᱛᱟᱵᱚᱱᱟ, ᱚᱠᱟ ᱠᱚᱫᱚ ᱟᱵᱚᱣᱟᱜ ᱟᱨ ᱚᱠᱟ ᱠᱚᱫᱚ ᱟᱵᱚᱣᱟᱜ ᱵᱟᱝ ᱠᱟᱱᱟ ᱢᱮᱱᱛᱮ᱾ ᱛᱮᱦᱮᱧ ᱡᱟᱦᱟᱸ ᱛᱤᱱᱟᱹᱜ ᱟᱵᱚ ᱥᱟᱱᱛᱟᱲ ᱜᱟᱛᱟᱠ ᱵᱚᱭᱦᱟ ᱠᱚ, ᱟᱹᱫᱤᱵᱟᱹᱥᱤ ᱦᱚᱲ ᱦᱚᱯᱚᱱ ᱠᱚ, ᱥᱟᱹᱨᱤᱜᱮ ᱟᱵᱚ ᱵᱚ ᱡᱷᱟᱹᱞᱤ ᱛᱷᱟᱹᱞᱤ ᱟᱠᱟᱱ ᱛᱮ, ᱛᱤᱱᱟᱹᱜ ᱫᱤᱱ ᱵᱚ ᱞᱟᱵᱟᱫᱤᱭᱟᱹᱣ ᱟᱠᱟᱱ ᱛᱮᱜᱮ ᱛᱮᱦᱮᱧ ᱟᱵᱚ ᱦᱚᱸ ᱵᱚᱸᱜᱟ ᱵᱩᱨᱩ ᱠᱚᱣᱟᱜ ᱧᱩᱛᱩᱢ ᱵᱚ ᱟᱯᱱᱟᱨ ᱟᱠᱟᱫᱼᱟ, ᱪᱮᱠᱚ ᱪᱷᱟᱹᱴᱭᱟᱹᱨ ᱟᱠᱟᱫ ᱵᱚᱱᱟ᱾ ᱛᱚᱵᱮ ᱚᱱᱟ ᱪᱷᱟᱹᱴᱭᱟᱹᱨ ᱟᱠᱟᱱ ᱠᱟᱛᱷᱟ ᱢᱟ ᱵᱟᱝ ᱪᱟᱵᱟᱜ ᱜᱮ ᱛᱟᱵᱚᱱᱟ᱾ ᱛᱚᱵᱮ ᱦᱤᱡᱩᱜ ᱠᱟᱱ ᱫᱤᱱ ᱠᱷᱚᱱ ᱪᱮᱥᱴᱟᱭᱟᱵᱚ, ᱠᱩᱨᱩᱢᱩᱴᱩᱭᱟᱵᱚ, ᱱᱚᱜᱼᱚᱭ ᱡᱮ ᱟᱵᱚ ᱦᱤᱱᱫᱩ ᱫᱤᱠᱩ ᱵᱚᱸᱜᱟ ᱠᱚᱣᱟᱜ ᱧᱩᱛᱩᱢ ᱵᱚ ᱦᱟᱢᱮᱴ ᱟᱠᱟᱫ ᱫᱚ, ᱱᱚᱣᱟ ᱦᱚᱸ ᱪᱮᱥᱴᱟᱭᱟᱵᱚ, ᱠᱩᱨᱩᱢᱩᱴᱩᱭᱟᱵᱚ, ᱵᱟᱹᱭ ᱵᱟᱹᱭ ᱛᱮᱵᱚ ᱥᱟᱦᱟ ᱜᱤᱰᱤᱭᱟ᱾ ᱛᱚᱵᱮ ᱱᱚᱣᱟ ᱨᱮ ᱥᱚᱢᱵᱷᱚᱵ ᱛᱤᱱᱟᱹᱜ ᱠᱟᱱᱟ, ᱛᱤᱱᱟᱹᱜ ᱵᱟᱝ ᱠᱟᱱᱟ, ᱚᱱᱟ ᱫᱚ ᱦᱟᱸᱜ ᱡᱚᱛᱚ ᱦᱚᱲ ᱟᱯᱟᱱ ᱟᱹᱯᱤᱱ ᱩᱭᱦᱟᱹᱨ ᱵᱤᱪᱟᱹᱨ ᱵᱚ ᱥᱚᱫᱚᱨ ᱥᱟᱢᱟᱝᱟ ᱟᱨ ᱡᱚᱛᱚ ᱠᱚᱛᱮ ᱵᱚ ᱴᱷᱟᱹᱣᱠᱟᱹᱭᱟ᱾ ᱤᱧᱟᱹᱜ ᱩᱭᱦᱟᱹᱨ, ᱤᱧᱟᱹᱜ ᱵᱤᱪᱟᱹᱨ ᱛᱮ ᱡᱮ ᱥᱟᱱᱟᱢ ᱦᱚᱲ ᱠᱚᱣᱟᱜ ᱧᱩᱛᱩᱢ ᱡᱟᱦᱟᱸ ᱛᱤᱱᱟᱹᱜ ᱦᱤᱱᱫᱩ ᱵᱚᱸᱜᱟ ᱠᱚᱣᱟᱜ ᱞᱮᱠᱟᱱ ᱢᱮᱱᱟᱜᱼᱟ, ᱚᱱᱟ ᱠᱚ ᱡᱚᱛᱚ ᱪᱟᱵᱟᱜᱼᱟ ᱪᱮ ᱟᱨ ᱚᱱᱟ ᱠᱚᱵᱚ ᱵᱟᱹᱜᱤ ᱫᱟᱲᱮᱭᱟᱜᱼᱟ ᱢᱮᱱᱛᱮ ᱤᱧ ᱦᱚᱸ ᱩᱱᱟᱹᱜ ᱠᱟᱛᱷᱟ ᱥᱟᱵ ᱥᱟᱹᱨᱤ ᱞᱮᱠᱟᱱᱟᱜ ᱵᱟᱹᱧ ᱢᱮᱱᱮᱫ ᱛᱟᱵᱚᱱᱟ᱾ ᱡᱩᱫᱤ ᱥᱚᱢᱵᱷᱚᱵᱚᱜᱼᱟ, ᱡᱩᱫᱤ ᱵᱚ ᱫᱟᱲᱮᱭᱟᱜᱼᱟ, ᱮᱱᱠᱷᱟᱱ ᱱᱚᱣᱟ ᱠᱟᱹᱢᱤ ᱦᱚᱸᱵᱚ ᱢᱟᱲᱟᱝ ᱫᱟᱲᱮᱭᱟᱜᱼᱟ, ᱤᱧᱟᱹᱜ ᱩᱭᱦᱟᱹᱨ, ᱤᱧᱟᱹᱜ ᱵᱤᱪᱟᱹᱨ ᱛᱮ᱾ ᱛᱚᱵᱮ ᱛᱮᱦᱮᱧ ᱟᱵᱚ ᱡᱷᱟᱹᱞᱤ ᱛᱷᱟᱹᱞᱤ ᱠᱷᱚᱱ ᱥᱟᱹᱨᱤᱜᱮ ᱚᱰᱚᱠᱚᱜ ᱫᱚᱨᱠᱟᱨ ᱢᱮᱱᱟᱜ ᱟᱠᱟᱫ ᱛᱟᱵᱚᱱᱟ᱾ ᱡᱩᱫᱤ ᱟᱵᱚ ᱦᱚᱸ ᱩᱱᱠᱩ ᱠᱩᱬᱵᱤ ᱠᱚ, ᱢᱟᱦᱟᱛᱚ ᱠᱚ ᱞᱮᱠᱟ ᱢᱩᱨᱛᱤ ᱵᱚᱸᱜᱟ ᱨᱮᱵᱚ ᱞᱟᱵᱟᱫᱤᱭᱟᱹ ᱠᱚᱜᱼᱟ ᱟᱨ ᱱᱚᱜᱼᱚ ᱱᱚᱝᱠᱟᱱ ᱢᱩᱨᱛᱤ ᱯᱩᱡᱟ ᱨᱮ ᱟᱵᱚ ᱵᱚ ᱥᱟᱢᱟᱝᱚᱜᱼᱟ, ᱵᱟᱵᱲᱮ ᱥᱟᱶ ᱨᱮᱵᱚ ᱵᱚᱸᱜᱟ ᱵᱩᱨᱩᱜᱼᱟ, ᱮᱱᱠᱷᱟᱱ ᱦᱤᱡᱩᱜ ᱠᱟᱱ ᱫᱤᱱ ᱨᱮᱫᱚ ᱟᱵᱚ ᱦᱚᱸ ᱠᱩᱬᱵᱤ ᱵᱟᱨᱟᱵᱟᱨᱤ ᱜᱮᱵᱚ ᱛᱟᱦᱮᱱᱟ, ᱢᱟᱦᱟᱛᱚ ᱥᱚᱢᱟᱱ ᱜᱮᱵᱚ ᱛᱟᱦᱮᱱᱟ᱾ ᱚᱱᱟᱛᱮ ᱫᱮ ᱟᱠᱚ ᱥᱚᱢᱟᱱ ᱵᱟᱝ ᱛᱟᱦᱮᱸ ᱠᱟᱛᱮ ᱟᱵᱚ ᱫᱚ ᱟᱵᱚᱣᱟᱜ ᱞᱮᱠᱟᱛᱮ ᱵᱚ ᱠᱟᱹᱢᱤ ᱢᱟ᱾ ᱟᱵᱚᱨᱮᱱ ᱵᱚᱸᱜᱟ ᱵᱩᱨᱩ ᱟᱞᱟᱜᱽ ᱛᱮ ᱢᱮᱱᱟᱜ ᱟᱠᱟᱫ ᱠᱚᱣᱟ᱾ ᱟᱵᱚᱨᱮᱱ ᱵᱚᱸᱜᱟ ᱵᱩᱨᱩ ᱫᱮᱭᱟ ᱠᱩᱰᱟᱹᱢ ᱠᱟᱛᱮ ᱥᱟᱹᱨᱤᱜᱮ ᱮᱴᱟᱜ ᱠᱚᱨᱮᱱ ᱵᱚᱸᱜᱟ ᱵᱩᱨᱩ ᱵᱚ ᱠᱷᱟᱹᱲ ᱟᱹᱜᱩᱭᱮᱫ ᱠᱚᱣᱟ, ᱪᱮ ᱟᱵᱚ ᱥᱟᱶ ᱵᱚ ᱟᱫᱮᱨ ᱟᱹᱜᱩᱭᱮᱫᱼᱟ᱾ ᱚᱱᱟ ᱛᱮᱜᱮ ᱟᱵᱚᱨᱮᱱ ᱵᱚᱸᱜᱟ ᱵᱩᱨᱩ ᱠᱚᱣᱟᱜ ᱢᱤᱫᱴᱟᱝ ᱫᱟᱲᱮ, ᱟᱵᱚᱣᱟᱜ ᱵᱚᱸᱜᱟ ᱵᱩᱨᱩ ᱠᱚᱣᱟᱜ ᱡᱟᱦᱟᱸ ᱠᱮᱴᱮᱡ, ᱚᱱᱟ ᱥᱟᱹᱨᱤᱜᱮ ᱱᱚᱨᱚᱢᱚᱜ ᱠᱟᱱᱟ, ᱴᱷᱟᱥᱨᱟᱜ ᱠᱟᱱᱟ, ᱢᱚᱥᱨᱟᱜ ᱠᱟᱱᱟ᱾ ᱡᱟᱦᱟᱸ ᱫᱚ ᱟᱵᱚ ᱫᱚ ᱟᱵᱚᱨᱮᱱ ᱵᱚᱸᱜᱟ ᱵᱩᱨᱩ ᱠᱚ ᱵᱟᱵᱚ ᱥᱮᱵᱟ ᱫᱟᱲᱮᱭᱟᱠᱚ ᱠᱟᱱ ᱛᱮᱜᱮ ᱟᱵᱚᱣᱟᱜ ᱥᱟᱢᱟᱝ ᱨᱮ ᱱᱟᱲᱟ ᱯᱤᱲᱟᱹ ᱯᱟᱞᱮᱱᱚᱜ ᱫᱟᱨᱟᱭ ᱠᱟᱱᱟ᱾ ᱛᱮᱦᱮᱧ ᱟᱵᱚᱨᱮᱱ ᱵᱚᱸᱜᱟ ᱵᱩᱨᱩ ᱩᱱᱟᱹᱜ ᱠᱮᱴᱮᱡ ᱟᱱᱟ ᱠᱚ, ᱩᱱᱟᱹᱜ ᱠᱚ ᱫᱟᱲᱮᱭᱟᱱᱟ, ᱢᱮᱱᱠᱷᱟᱱ ᱱᱩᱠᱩ ᱠᱮᱴᱮᱡ ᱫᱟᱲᱮ ᱵᱚᱸᱜᱟ ᱵᱩᱨᱩ ᱠᱚ ᱫᱮᱭᱟ ᱠᱩᱰᱟᱹᱢ ᱠᱟᱛᱮ ᱡᱟᱦᱟᱸ ᱢᱩᱨᱛᱤ ᱵᱚᱸᱜᱟ ᱨᱮᱵᱚ ᱥᱟᱢᱟᱝᱚᱜ ᱠᱟᱱ ᱫᱚ, ᱥᱟᱹᱨᱤᱜᱮ ᱱᱚᱣᱟ ᱫᱚ ᱟᱹᱰᱤ ᱢᱟᱨᱟᱝ ᱵᱷᱩᱞᱩᱜ ᱠᱟᱱᱟ ᱢᱮᱱᱛᱮ ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱵᱷᱟᱜᱽᱢᱟᱛ ᱢᱩᱨᱢᱩᱭ ᱢᱮᱱᱮᱫ ᱛᱟᱵᱚᱱᱟ᱾ ᱛᱚᱵᱮ ᱫᱮ, ᱤᱧ ᱩᱭᱦᱟᱹᱨ ᱮᱠᱞᱟ ᱛᱮ ᱵᱟᱝ ᱜᱟᱱᱚᱜᱼᱟ᱾ ᱥᱟᱱᱟᱢ ᱦᱚᱲ ᱱᱚᱣᱟ ᱤᱫᱤ ᱠᱟᱛᱮ ᱩᱭᱦᱟᱹᱨ ᱫᱚᱨᱠᱟᱨ ᱢᱮᱱᱟᱜ ᱟᱠᱟᱫ ᱛᱟᱵᱚᱱᱟ᱾ ᱚᱠᱟ ᱠᱚᱫᱚ ᱟᱵᱚᱣᱟᱜ, ᱚᱠᱟ ᱠᱚᱫᱚ ᱵᱟᱝ ᱠᱟᱱᱟ, ᱱᱚᱣᱟ ᱠᱚ ᱡᱚᱛᱚ ᱦᱚᱲ ᱠᱚᱛᱮ ᱩᱨᱩᱢ ᱨᱮᱱᱟᱜ ᱞᱟᱹᱠᱛᱤ ᱢᱮᱱᱟᱜ ᱟᱠᱟᱫ ᱛᱟᱵᱚᱱᱟ᱾ ᱛᱚᱵᱮ ᱫᱮ, ᱱᱤᱛ ᱱᱚᱣᱟ ᱥᱚᱢᱚᱭ ᱨᱮ ᱡᱩᱫᱤ ᱱᱚᱝᱠᱟ ᱵᱟᱵᱚ ᱠᱩᱨᱩᱢᱩᱴᱩᱭᱟ, ᱱᱚᱝᱠᱟ ᱵᱟᱵᱚ ᱪᱤᱱᱦᱟᱹᱣᱟ, ᱮᱱᱠᱷᱟᱱ ᱦᱤᱡᱩᱜ ᱠᱟᱱ ᱫᱤᱱ ᱨᱮᱫᱚ ᱥᱟᱹᱨᱤᱜᱮ ᱟᱵᱚ ᱟᱵᱚ ᱵᱷᱤᱛᱤᱨ ᱨᱮ, ᱟᱵᱚ ᱛᱟᱞᱟᱨᱮ ᱟᱹᱰᱤ ᱞᱮᱠᱟᱱᱟᱜ ᱵᱚᱞᱚᱱᱟ, ᱥᱚᱜᱮᱜᱼᱟ, ᱟᱵᱚ ᱛᱟᱞᱟᱨᱮ ᱠᱩᱪᱤᱛ ᱨᱮᱲᱮᱫ ᱪᱟᱵᱟᱜᱼᱟ᱾ ᱚᱠᱚᱭ ᱚᱠᱟᱛᱮ ᱚᱠᱚᱭᱮᱢ ᱵᱚᱸᱜᱟ ᱵᱩᱨᱩ ᱟᱭᱟ, ᱚᱠᱟ ᱥᱚᱢᱚᱭ ᱨᱮ ᱚᱠᱚᱭᱮᱢ ᱜᱚᱰ ᱡᱚᱦᱟᱨᱟᱭᱟ᱾ ᱢᱮᱱᱠᱷᱟᱱ ᱟᱵᱚᱣᱟᱜ ᱱᱚᱣᱟ ᱡᱟᱦᱮᱨ ᱜᱟᱲ ᱨᱮᱱᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱟᱠᱟᱫ ᱛᱟᱵᱚᱱᱟ, ᱡᱟᱦᱟᱸ ᱛᱤᱱᱟᱹᱜ ᱜᱮ ᱟᱵᱚᱣᱟᱜ ᱟᱹᱛᱩ ᱚᱲᱟᱜ ᱨᱮᱱᱟᱜ ᱵᱚᱸᱜᱟ ᱵᱩᱨᱩ ᱢᱮᱱᱟᱜ ᱟᱠᱟᱫ, ᱱᱚᱣᱟ ᱠᱚᱛᱮ ᱜᱮ ᱫᱮ ᱢᱚᱱ ᱵᱚ ᱢᱟᱱᱟᱣᱟ᱾ ᱡᱮᱢᱚᱱ ᱪᱷᱟᱹᱛᱤᱠ ᱠᱚᱨᱮᱱ ᱵᱚᱸᱜᱟ ᱵᱩᱨᱩ ᱫᱮᱵᱚᱱ ᱥᱟᱦᱟ ᱠᱚᱣᱟ ᱟᱨ ᱢᱩᱨᱛᱤ ᱥᱟᱢᱟᱝ ᱠᱷᱚᱱ ᱫᱮᱵᱚᱱ ᱚᱪᱚᱜᱚᱜᱼᱟ᱾ ᱟᱨ ᱟᱵᱚ ᱡᱟᱦᱟᱸ ᱛᱤᱱᱟᱹᱜ ᱜᱮ ᱚᱱᱛᱚᱨ ᱢᱚᱱᱮ ᱨᱮ ᱱᱚᱝᱠᱟᱱᱟᱜ ᱵᱟᱹᱲᱤᱡ ᱩᱭᱦᱟᱹᱨ ᱠᱚ ᱢᱮᱱᱟᱜᱼᱟ, ᱫᱮ ᱟᱵᱚ ᱵᱚ ᱩᱭᱦᱟᱹᱨᱟ, ᱚᱱᱟ ᱥᱟᱶᱛᱮ ᱡᱟᱦᱟᱸ ᱛᱤᱱᱟᱹᱜ ᱟᱵᱚ ᱥᱟᱶ ᱥᱟᱶ ᱥᱩᱯᱩᱨ ᱨᱮᱠᱚ ᱛᱟᱦᱮᱱᱟ, ᱩᱱᱠᱩ ᱠᱚᱦᱚᱸ ᱵᱚ ᱵᱩᱡᱷᱟᱹᱣ ᱦᱚᱪᱚ ᱠᱚᱣᱟ, ᱩᱱᱠᱩ ᱦᱚᱸᱵᱚ ᱵᱟᱲᱟᱭ ᱦᱚᱪᱚ ᱠᱚᱣᱟ, ᱱᱚᱣᱟ ᱠᱚᱫᱚ ᱟᱵᱚᱣᱟᱜ ᱠᱟᱱᱟ ᱟᱨ ᱦᱟᱱᱟ ᱠᱚᱫᱚ ᱵᱟᱝ ᱠᱟᱱᱟ ᱢᱮᱱᱛᱮ ᱫᱮ ᱠᱟᱹᱴᱩᱵ ᱩᱫᱩᱜ ᱠᱟᱛᱮ ᱡᱚᱛᱚ ᱵᱚ ᱞᱟᱹᱭ ᱵᱩᱴᱟᱹ ᱟᱠᱚᱣᱟ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱱᱚᱣᱟ ᱜᱤᱧ ᱯᱩᱥᱴᱟᱹᱣᱟᱫ ᱯᱮ ᱛᱟᱵᱚᱱᱟ ᱡᱮ ᱡᱟᱦᱟᱸ ᱛᱤᱱᱟᱹᱜ ᱜᱮ ᱱᱩᱠᱩ ᱜᱚᱢᱠᱮ ᱠᱚ ᱯᱷᱳᱴᱳ ᱯᱷᱩᱴᱮᱡᱽ ᱵᱷᱤᱰᱤᱭᱳ ᱠᱚ ᱫᱮᱠᱷᱟᱣᱟᱫ ᱵᱚᱱ, ᱥᱟᱹᱨᱤᱜᱮ ᱟᱠᱚ ᱟᱠᱚ ᱛᱮᱫᱚ ᱠᱚ ᱢᱮᱱᱮᱜᱼᱟ, ᱯᱨᱚᱢᱟᱬ ᱠᱚ ᱩᱫᱩᱜᱮᱜᱼᱟ ᱡᱮ ᱟᱞᱮ ᱫᱚ ᱵᱮᱥ ᱜᱮᱞᱮ ᱠᱟᱹᱢᱤ ᱟᱠᱟᱫᱼᱟ᱾ ᱛᱚᱵᱮ ᱱᱚᱜᱼᱚᱭ ᱡᱮ ᱮᱛᱚᱦᱚᱵ ᱯᱚᱭᱮᱱᱴ ᱫᱚ ᱱᱚᱣᱟ ᱜᱤᱧ ᱢᱮᱱ ᱛᱟᱵᱚᱱᱟ, ᱟᱠᱚᱣᱟᱜ ᱱᱚᱣᱟ ᱢᱩᱨᱛᱤ ᱵᱚᱸᱜᱟ ᱡᱟᱦᱟᱸ ᱜᱚᱬᱮᱥ ᱯᱩᱡᱟ, ᱱᱚᱣᱟ ᱜᱮ ᱢᱟᱨᱟᱝ ᱵᱟᱹᱲᱤᱡ᱾ ᱚᱱᱟ ᱥᱟᱶᱛᱮ ᱡᱟᱦᱟᱸ ᱡᱟᱦᱮᱨ ᱛᱷᱟᱱ ᱠᱚ ᱚᱞ ᱟᱠᱟᱫ, ᱡᱟᱦᱮᱨ ᱜᱟᱲ ᱠᱚ ᱚᱞ ᱟᱠᱟᱫ ᱟᱨ ᱵᱟᱣᱩᱱᱰᱟᱨᱤ ᱵᱷᱤᱛᱤᱨ ᱨᱮ ᱡᱟᱦᱟᱸ ᱠᱚ ᱵᱚᱸᱜᱟ ᱵᱩᱨᱩ ᱟᱠᱟᱫ, ᱛᱚᱵᱮ ᱤᱧ ᱫᱩᱧ ᱢᱮᱱᱟ, ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱮ ᱢᱮᱱᱟ, ᱪᱮ ᱤᱧ ᱵᱷᱟᱜᱽᱢᱟᱛ ᱢᱩᱨᱢᱩ ᱫᱩᱧ ᱢᱮᱱᱟ, ᱚᱱᱟ ᱡᱟᱦᱮᱨ ᱜᱟᱲ ᱵᱷᱤᱛᱤᱨ ᱨᱮᱜᱮ ᱠᱚ ᱵᱚᱸᱜᱟ ᱵᱩᱨᱩ ᱟᱠᱟᱫᱼᱟ᱾ ᱡᱟᱦᱟᱸ ᱛᱤᱱᱟᱹᱜ ᱯᱨᱚᱢᱟᱬ ᱠᱚ ᱥᱚᱫᱚᱨ ᱥᱟᱢᱟᱝ ᱨᱮᱦᱚᱸ ᱟᱠᱚᱣᱟᱜ ᱱᱚᱣᱟ ᱯᱨᱚᱢᱟᱬ ᱦᱚᱛᱮ ᱛᱮᱜᱮ ᱤᱧ ᱫᱩᱧ ᱵᱟᱲᱟᱭ ᱫᱟᱲᱮᱭᱟᱜ ᱠᱟᱱᱟ ᱟᱨ ᱪᱮ ᱟᱯᱮ ᱠᱚᱧ ᱵᱟᱲᱟᱭ ᱦᱚᱪᱚᱭᱮᱫ ᱯᱮ ᱛᱟᱵᱚᱱᱟ ᱡᱮ ᱱᱩᱠᱩ ᱫᱚ ᱡᱟᱦᱮᱨ ᱜᱟᱲ ᱵᱷᱤᱛᱤᱨ ᱨᱮᱠᱚ ᱵᱚᱸᱜᱟ ᱵᱩᱨᱩ ᱟᱠᱟᱫᱼᱟ ᱟᱨ ᱡᱟᱦᱮᱨ ᱜᱟᱲ ᱵᱷᱤᱛᱤᱨ ᱨᱮᱜᱮ ᱠᱚ ᱯᱩᱡᱟᱹ ᱟᱠᱟᱣᱫᱮᱭᱟ, ᱡᱟᱦᱟᱸ ᱫᱚ ᱜᱚᱬᱮᱥ ᱵᱚᱸᱜᱟ᱾ ᱛᱚᱵᱮ ᱢᱟ, ᱟᱯᱮ ᱚᱠᱟ ᱞᱮᱠᱟ ᱯᱮ ᱩᱭᱦᱟᱹᱨᱮᱫ ᱛᱟᱵᱚᱱᱟ, ᱵᱤᱪᱟᱹᱨᱮᱫ ᱛᱟᱵᱚᱱᱟ ᱯᱮ, ᱡᱟᱦᱟᱸ ᱫᱚ ᱱᱩᱠᱩ ᱠᱚ ᱢᱮᱱᱮᱫᱼᱟ ᱚᱯᱚᱢᱟᱱ ᱟᱠᱟᱫ ᱯᱮ ᱟᱞᱮᱭᱟᱜ ᱴᱚᱞᱟ ᱯᱮ ᱵᱚᱫᱱᱟᱢ ᱟᱠᱟᱫᱼᱟ᱾ ᱛᱚᱵᱮ ᱵᱚᱫᱱᱟᱢ ᱫᱚ ᱟᱠᱚ ᱟᱠᱚ ᱛᱮᱫ ᱛᱮᱠᱚ ᱠᱚᱨᱟᱣᱮᱫᱼᱟ, ᱡᱟᱦᱟᱸ ᱫᱚ ᱯᱷᱳᱴᱳ ᱯᱷᱩᱴᱮᱡᱽ ᱵᱷᱤᱰᱤᱭᱳ ᱠᱚ ᱡᱟᱦᱟᱸ ᱠᱚ ᱥᱚᱫᱚᱨ ᱥᱟᱢᱟᱝ ᱟᱵᱚᱱ ᱠᱟᱱ᱾ ᱛᱚᱵᱮ ᱢᱟ ᱟᱯᱮ ᱦᱚᱸ ᱟᱯᱮ ᱟᱯᱟᱱ ᱟᱯᱮᱱᱟᱜ ᱩᱭᱦᱟᱹᱨ ᱵᱤᱪᱟᱹᱨ ᱥᱚᱫᱚᱨ ᱥᱟᱢᱟᱝ ᱛᱟᱵᱚᱱ ᱯᱮ᱾ ᱦᱤᱡᱩᱜ ᱟᱹᱧ ᱟᱨᱦᱚᱸ ᱱᱚᱝᱠᱟ ᱜᱮ ᱟᱹᱰᱤ ᱟᱭᱢᱟ ᱠᱷᱚᱵᱚᱨ ᱠᱚ ᱥᱩᱛᱩᱜ ᱥᱟᱢᱟᱝ ᱨᱮ ᱟᱹᱜᱩ ᱠᱟᱛᱮ᱾ ᱢᱟ ᱮᱱᱠᱷᱟᱱ ᱱᱤᱱᱟᱹᱜ ᱜᱮ ᱢᱮᱱ ᱵᱟᱲᱟ ᱠᱟᱛᱮ ᱛᱮᱦᱮᱧᱟᱜ ᱠᱷᱟᱴᱚ ᱢᱟᱪᱷᱟ ᱵᱟᱨ ᱯᱟᱫᱟ ᱟᱲᱟᱝ ᱵᱷᱤᱰᱤᱭᱳ ᱫᱚᱵᱚ ᱠᱮᱪᱮᱫ ᱰᱩᱜᱤᱭᱟ᱾ ᱟᱹᱰᱤ ᱞᱚᱜᱚᱱ ᱟᱹᱰᱤ ᱩᱥᱟᱹᱨᱟᱧ ᱦᱤᱡᱩᱜᱼᱟ, ᱧᱟᱯᱟᱢ ᱟᱵᱚ ᱟᱨᱦᱚᱸ ᱱᱟᱣᱟ ᱵᱷᱤᱰᱤᱭᱳ ᱨᱮ᱾ ᱢᱟ ᱮᱱᱠᱷᱟᱱ ᱱᱤᱱᱟᱹᱜ ᱫᱷᱟᱹᱨᱤᱡ ᱵᱤᱫᱟᱹᱭ ᱤᱢᱟᱹᱧ ᱛᱟᱵᱚᱱ ᱯᱮ᱾ ᱢᱟ ᱥᱟᱱᱟᱢ ᱠᱚ ᱫᱚᱦᱲᱟ ᱛᱮ ᱢᱩᱪᱟᱹᱫ ᱚᱠᱛᱚ ᱨᱮ ᱫᱮ ᱥᱟᱱᱟᱢ ᱠᱚ ᱡᱚᱦᱟᱨ᱾